ᱵᱚᱞᱮ ᱥᱤᱨᱤ ᱫᱤᱥᱚᱢ, ᱥᱤᱠᱷᱟᱹᱨ ᱫᱤᱥᱚᱢ, ᱵᱟᱨᱦᱟ ᱫᱤᱥᱚᱢ, ᱠᱩᱴᱟᱹ ᱛᱟᱲᱟ ᱱᱟᱯᱮ ᱫᱚ ᱵᱟᱹᱨᱭᱟᱹᱛ ᱠᱚ, ᱱᱟᱞᱮ ᱫᱚ ᱥᱟᱹᱨᱭᱟᱹᱛ ᱠᱚ, ᱢᱤᱞᱟᱹᱱ ᱢᱤᱞᱟᱹᱱ ᱴᱟᱺᱰᱤ ᱨᱮ, ᱛᱟᱞᱟ ᱢᱤᱞᱟᱹᱱ ᱴᱟᱺᱰᱤ ᱨᱮ, ᱪᱤᱛᱤ ᱞᱟᱹᱜᱤᱫ ᱵᱚᱱ ᱧᱟᱯᱟᱢᱮᱱᱟ᱾ ᱨᱮ ᱛᱟᱱᱟᱱᱟ ᱛᱨᱟᱱᱟ ᱛᱟᱦᱟᱨᱮ ᱛᱟᱱᱟᱱᱟ ᱦᱳ, ᱛᱨᱟᱦᱟᱨᱮ ᱛᱟᱱᱟᱱᱟ ᱛᱨᱟᱱᱟ ᱱᱟᱱᱟ᱾ ᱟᱞᱮ ᱫᱤᱥᱚᱢ ᱫᱚ ᱱᱚᱣᱟ ᱠᱟᱛᱷᱟ ᱫᱚ ᱱᱟᱣᱟ ᱯᱮᱲᱟ ᱧᱮᱯᱮᱞ, ᱟᱥᱚᱠᱟᱭᱛᱮ ᱠᱚᱲᱟ ᱫᱷᱩᱛᱤ ᱨᱮ ᱢᱤᱫᱴᱟᱝ ᱱᱚᱣᱟ ᱨᱮᱠᱚ ᱨᱚᱲᱟᱜᱼᱟ᱾ ᱟᱨ ᱱᱚᱣᱟ ᱥᱮᱢ ᱠᱟᱛᱷᱟ ᱜᱮ ᱟᱲᱟᱝ ᱛᱷᱚᱲᱟ ᱡᱩᱫᱟᱹ ᱧᱚᱜ ᱛᱮ, ᱨᱟᱹᱲ ᱛᱷᱚᱲᱟ ᱡᱩᱫᱟᱹ ᱧᱚᱜ ᱛᱮ᱾ ᱨᱟᱦᱟ ᱥᱚᱸᱜᱮ᱾ ᱦᱮᱸ, ᱚᱱᱟ ᱫᱚ ᱞᱮ ᱨᱟᱹᱲᱟᱜᱼᱟ, ᱚᱱᱟ ᱢᱮᱞᱟᱱ ᱢᱮᱞᱟᱱ ᱴᱟᱺᱰᱤ ᱨᱮᱭᱟᱜ, ᱢᱟᱱᱮ ᱵᱟᱯᱞᱟ ᱢᱤᱞᱚᱱ ᱴᱟᱺᱰᱤ ᱡᱚ ᱛᱟᱦᱮᱱ ᱠᱟᱱ ᱛᱟᱵᱚᱱ᱾ ᱵᱟᱹᱨᱭᱟᱹᱛ ᱚᱸᱰᱮ ᱫᱟᱨᱟᱢ᱾ ᱫᱟᱨᱟᱢ ᱵᱟᱹᱨᱭᱟᱹᱛ ᱫᱟᱜ᱾ ᱫᱟᱨᱟᱢ ᱫᱟᱜ᱾ ᱚᱱᱟ᱾ ᱟᱫᱚ ᱱᱤᱛᱚᱜ ᱤᱧ ᱨᱟᱹᱲᱟᱜ ᱛᱟᱦᱮᱸ, ᱱᱚᱣᱟ ᱫᱚ ᱠᱟᱱᱟ ᱦᱚᱨᱚᱜ᱾ ᱦᱚᱨᱚᱜ᱾ ᱦᱚᱨᱚᱜ ᱨᱮ᱾ ᱦᱚᱨᱚᱜ᱾ ᱟᱪᱪᱷᱟ, ᱟᱪᱪᱷᱟ᱾ ᱚᱱᱛᱮ ᱫᱚ ᱦᱚᱨᱚᱜ, ᱦᱮᱸ, ᱟᱭᱢᱟ ᱡᱟᱭᱜᱟ ᱠᱚ ᱨᱚᱲᱟ᱾ ᱟᱞᱮ ᱫᱚ ᱫᱷᱩᱛᱤ ᱜᱮᱞᱮ ᱨᱚᱲ ᱜᱚᱫᱟ᱾ ᱦᱮᱸ᱾ ᱟᱫᱚ ᱚᱱᱟ ᱨᱮᱭᱟᱜ ᱠᱟᱱᱟ᱾ ᱟᱫᱚ ᱠᱷᱟᱭ, ᱟᱵᱚᱣᱟᱜ ᱫᱚ ᱠᱷᱟᱭ ᱠᱟᱱ ᱛᱟᱵᱚᱱᱟ᱾ ᱦᱮᱸ, ᱟᱫᱚ ᱱᱚᱝᱠᱟ ᱡᱟᱦᱟᱸᱭ ᱫᱚ ᱫᱷᱩᱛᱤ᱾ ᱵᱚᱞᱮ ᱛᱨᱟᱦᱟᱨᱮ ᱛᱟᱱᱟᱱᱟ ᱛᱨᱟᱱᱟ ᱛᱟᱦᱟᱨᱮ ᱛᱟᱱᱟᱱᱟ ᱦᱳ᱾ ᱦᱮᱸ ᱵᱟᱹᱵᱩ᱾ ᱛᱨᱟᱦᱟᱨᱮ ᱛᱟᱱᱟᱱᱟ ᱛᱨᱟᱱᱟ ᱱᱟᱱᱟ ᱦᱳ᱾ ᱵᱚᱞᱮ ᱥᱤᱨᱤ ᱫᱤᱥᱚᱢ, ᱥᱤᱠᱷᱟᱹᱨ ᱫᱤᱥᱚᱢ, ᱵᱟᱨᱦᱟ ᱫᱤᱥᱚᱢ, ᱠᱩᱴᱟᱹ ᱛᱟᱲᱟ ᱱᱟᱯᱮ ᱫᱚ ᱵᱟᱹᱨᱭᱟᱹᱛ ᱠᱚ, ᱱᱟᱞᱮ ᱫᱚ ᱥᱟᱹᱨᱭᱟᱹᱛ ᱠᱚ, ᱢᱤᱞᱟᱹᱱ ᱢᱤᱞᱟᱹᱱ ᱴᱟᱺᱰᱤ ᱨᱮ, ᱛᱟᱞᱟ ᱢᱤᱞᱟᱹᱱ ᱴᱟᱺᱰᱤ ᱨᱮ, ᱪᱤᱛᱤ ᱞᱟᱹᱜᱤᱫ ᱵᱚᱱ ᱧᱟᱯᱟᱢᱮᱱᱟ᱾ ᱟᱹᱰᱤ ᱢᱚᱡᱽ ᱜᱮ ᱦᱳ᱾ ᱟᱫᱚ ᱚᱱᱠᱟ ᱜᱮ ᱱᱚᱣᱟ ᱨᱮ ᱵᱚᱞᱮ ᱟᱭᱢᱟ, ᱱᱚᱣᱟ ᱫᱚ ᱵᱚᱞᱮ ᱮᱠᱫᱚᱢ ᱢᱟᱱᱮ ᱠᱩᱞᱤ ᱪᱮᱛᱟᱱ ᱠᱩᱞᱤ ᱪᱟᱞᱟᱜᱼᱟ᱾ ᱟᱹᱰᱤ ᱟᱹᱰᱤ ᱡᱷᱟᱹᱞ ᱪᱟᱞᱟᱣ ᱤᱫᱤᱜᱼᱟ᱾ ᱟᱫᱚ ᱚᱱᱟ ᱫᱚ ᱱᱚᱜᱼᱚᱭ ᱟᱵᱚ ᱧᱮᱞᱛᱮ ᱚᱱᱟ ᱫᱚ ᱢᱟᱨᱟᱝ ᱵᱩᱨᱩ ᱫᱚᱧ ᱤᱭᱟᱹ ᱠᱚᱣᱟᱜ ᱛᱟᱦᱮᱱᱟ᱾ ᱞᱮᱱᱟᱯᱮ ᱫᱚ ᱥᱟᱺᱜᱤᱧ ᱯᱮᱲᱟ, ᱱᱟᱞᱮ ᱫᱚ ᱥᱩᱨ ᱯᱮᱲᱟ, ᱢᱟᱨᱟᱝ ᱵᱩᱨᱩ, ᱵᱩᱨᱩ ᱨᱮᱵᱚᱱ ᱧᱟᱯᱟᱢᱮᱱᱟ᱾ ᱢᱟ ᱩᱲᱤ ᱱᱚᱛᱮ ᱩᱰᱟᱹᱣ ᱛᱟᱜ ᱱᱟ᱾ ᱢᱟ ᱦᱳ, ᱚᱱᱛᱮ ᱜᱮ, ᱟᱯᱮ ᱥᱮᱫ ᱜᱮ ᱩᱲᱤ ᱫᱚ᱾ ᱟᱫᱚ ᱟᱞᱮ ᱫᱚ ᱵᱚᱞᱮ ᱚᱱᱟ ᱢᱮᱞᱟᱱ ᱴᱟᱺᱰᱤ ᱨᱮᱫᱚ ᱥᱮ, ᱢᱟᱱᱮ ᱢᱤᱫ ᱥᱮᱫ ᱠᱷᱚᱱ ᱥᱮᱨᱮᱧ ᱠᱮᱫ ᱠᱷᱟᱡ ᱱᱟᱹᱭ ᱟᱫᱚᱭ, ᱦᱮᱸ, ᱵᱚᱞᱮ ᱩᱲᱤ ᱢᱮᱱ ᱠᱷᱟᱡ ᱩᱱᱤ ᱫᱚᱭ ᱚᱱᱛᱮ ᱛᱮᱞᱟ, ᱟᱫᱚ ᱚᱱᱛᱮ ᱠᱷᱚᱱ ᱮ ᱛᱮᱞᱟ ᱨᱩᱣᱟᱹᱲᱟ᱾ ᱦᱮᱸ, ᱟᱫᱚ ᱚᱱᱠᱟ ᱜᱮ ᱟᱭᱢᱟ ᱛᱮᱞᱟ ᱪᱟᱞᱟᱜᱼᱟ᱾ ᱟᱫᱚ ᱦᱟᱱᱮ ᱡᱟᱢᱥᱮᱫᱽᱯᱩᱨ ᱦᱮᱸ, ᱡᱟᱢᱥᱮᱫᱽᱯᱩᱨ᱾ ᱟᱫᱚ ᱥᱟᱨᱟᱭᱠᱮᱞᱟ ᱠᱷᱟᱨᱥᱟᱣᱟ ᱛᱮ, ᱦᱟᱱᱮ ᱮᱠᱫᱚᱢ, ᱦᱮᱱᱟ, ᱫᱷᱟᱲ ᱫᱤᱥᱚᱢ, ᱯᱟᱠᱩᱲ ᱫᱤᱥᱚᱢ᱾ ᱮᱠᱫᱚᱢ, ᱦᱮᱱᱟ, ᱢᱚᱭᱩᱨᱵᱷᱚᱸᱡᱽ ᱛᱤᱭᱟᱹᱜᱟ ᱮᱠᱫᱚᱢ ᱚᱱᱠᱟ ᱜᱮ᱾ ᱵᱟᱹᱦᱩ, ᱟᱯᱮ ᱥᱮᱫ ᱜᱮ ᱢᱟᱨᱟᱜ ᱦᱳ᱾ ᱢᱟᱨᱟᱜ ᱦᱳ᱾ ᱚ, ᱦᱮᱸ, ᱟᱯᱮ ᱥᱮᱫ ᱜᱮ ᱢᱟᱨᱟᱜ ᱦᱳ᱾ ᱟᱫᱚ ᱚᱱᱠᱟ ᱜᱮ ᱨᱟᱹᱲ ᱪᱟᱞᱟᱜᱼᱟ᱾ ᱟᱹᱰᱤ ᱩᱥᱟᱹᱨᱟ ᱫᱚ ᱥᱮᱴᱮᱨ ᱜᱚᱫ ᱮᱱ᱾ ᱪᱮᱫ ᱤᱭᱟᱹᱛᱤᱧ, ᱨᱟᱡᱽᱫᱷᱟᱱᱤ ᱠᱟᱱᱟ ᱚᱱᱛᱮ᱾ ᱪᱮᱫ ᱤᱭᱟᱹᱛᱤᱧ ᱨᱟᱹᱲ ᱜᱚᱫ ᱞᱮᱫᱟ, ᱟᱫᱚ ᱵᱚᱱ ᱠᱟᱛᱷᱟ ᱵᱚᱱ ᱢᱟᱲᱟᱣ ᱜᱚᱫ ᱠᱮᱫ᱾ ᱟᱞᱮ ᱧᱮᱞ ᱛᱮᱜᱮ ᱚᱱᱟ ᱫᱚᱭ ᱨᱟᱹᱲ ᱠᱟᱜ᱾ ᱵᱟᱝ, ᱵᱟᱝ, ᱟᱯᱮ ᱫᱚ ᱵᱟᱹᱧ ᱧᱮᱞ ᱠᱟᱜ ᱯᱮᱭᱟ᱾ ᱵᱟᱠᱚ ᱠᱩᱞᱤ ᱠᱟᱱ ᱛᱟᱦᱮᱱᱟ᱾ ᱚ, ᱥᱮ ᱩᱲᱤᱡ ᱯᱮ ᱞᱟᱜᱟᱭᱮᱫ ᱠᱚ ᱛᱟᱦᱮᱱᱟ᱾ ᱚᱱᱟ ᱞᱟᱦᱟᱨᱮ ᱵᱚᱞᱮ ᱧᱟᱯᱟᱢ ᱱᱟᱞᱮ, ᱟᱫᱚ ᱟᱫᱚᱞᱮ ᱠᱩᱞᱤᱜ ᱠᱟᱱᱟ, ᱟᱯᱮ ᱫᱚ ᱚᱠᱟᱨᱮ? ᱠᱟᱛᱮ ᱦᱚᱞᱚ? ᱚᱠᱟᱴᱟᱜ ᱫᱤᱥᱚᱢ? ᱟᱫᱚ ᱱᱚᱛᱮ ᱠᱷᱚᱡ ᱢᱟ, ᱟᱵᱚ ᱥᱮᱫ ᱠᱷᱚᱡ᱾ ᱫᱟᱫᱟ᱾ ᱟᱯᱮ ᱥᱮᱫ ᱠᱷᱚᱡ ᱩᱲᱤᱡ ᱫᱚ᱾ ᱚᱱᱟ ᱨᱟᱦᱟ ᱜᱮᱛᱚ ᱵᱟᱝ ᱪᱟᱞᱟᱜ ᱛᱤᱧᱟᱹ᱾ ᱟᱪᱪᱷᱟ, ᱢᱟ ᱥᱮ᱾ ᱠᱳᱭ ᱫᱤᱠᱠᱚᱛ᱾ ᱠᱩᱞᱟᱹᱭ ᱜᱮ ᱵᱟᱞᱮ ᱛᱮᱵᱟᱜ ᱞᱮᱫᱮ᱾ ᱩᱱᱤ ᱦᱚᱸ ᱟᱞᱮ ᱦᱚᱸᱞᱮ ᱴᱟᱞᱦᱟ ᱴᱟᱞᱦᱟ ᱛᱮᱜᱮ ᱛᱟᱵ ᱮᱱᱟ᱾ ᱟᱹᱰᱤ ᱠᱮᱫ ᱞᱮᱭᱟᱭ᱾ ᱦᱮᱸ᱾ ᱟᱹᱰᱤ ᱟᱠᱚ ᱟᱸᱫᱤᱜᱼᱟ ᱥᱮ ᱠᱩᱞᱟᱹᱭ ᱫᱚ᱾ ᱛᱟᱦᱟᱨᱮ ᱛᱟᱱᱟᱱᱟ ᱛᱨᱟᱱᱟ, ᱛᱟᱦᱟᱨᱮ ᱛᱟᱱᱟᱱᱟ ᱦᱳ, ᱛᱨᱟᱦᱟᱨᱮ ᱛᱟᱱᱟᱱᱟ ᱛᱨᱟᱱᱟ ᱱᱟ ᱱᱟ᱾ ᱟᱯᱮ ᱫᱚ ᱵᱟᱹᱨᱭᱟᱹᱛ ᱠᱚ, ᱱᱟᱞᱮ ᱫᱚ ᱥᱟᱹᱨᱭᱟᱹᱛ ᱠᱚ, ᱢᱮᱞᱟᱱ ᱢᱮᱞᱟᱱ ᱴᱟᱺᱰᱤ ᱨᱮ, ᱛᱟᱞᱟ ᱢᱮᱞᱟᱱ ᱴᱟᱺᱰᱤ ᱨᱮ, ᱡᱚᱜᱽ ᱢᱟᱹᱡᱷᱤ ᱞᱚᱴᱟ ᱢᱟ ᱫᱟᱜ ᱛᱮ ᱵᱚᱱ ᱧᱟᱯᱟᱢᱮᱱᱟ ᱦᱳ᱾ ᱟᱫᱚ ᱯᱮᱲᱟ, ᱱᱚᱣᱟ ᱫᱚ ᱥᱮ ᱟᱹᱰᱤ ᱡᱷᱟᱹᱞ ᱪᱟᱞᱟᱜᱼᱟ᱾ ᱦᱳᱭ᱾ ᱱᱚᱣᱟ ᱠᱩᱠᱞᱤ ᱥᱩᱨᱩ ᱨᱮᱜᱮ ᱚᱱᱟ ᱠᱷᱟᱹᱞᱤ ᱱᱤᱛᱚᱜ ᱮᱢ ᱵᱩᱡᱷᱟᱹᱣ ᱫᱟ, ᱰᱚᱵᱚᱜ ᱡᱚᱦᱟᱨ ᱨᱮᱜᱮ ᱢᱮᱱᱟᱜ ᱵᱚᱱᱟ, ᱛᱚᱵᱮ ᱵᱩᱡᱷᱟᱹᱣ ᱢᱮ ᱱᱟᱦᱟᱜ ᱚᱠᱟ ᱦᱟᱹᱵᱤᱡ ᱪᱟᱞᱟᱜᱼᱟ᱾ ᱦᱮᱸ ᱱᱟ? ᱟᱫᱚ ᱟᱹᱰᱤ ᱥᱟᱺᱜᱤᱧ ᱪᱟᱞᱟᱜᱼᱟ, ᱤᱱᱟᱹᱜ ᱫᱚ ᱪᱮᱫ ᱵᱚᱱ ᱠᱚᱭᱚᱜ ᱦᱚᱨᱟᱜᱼᱟ? ᱟᱪᱪᱷᱟ, ᱴᱷᱤᱠ᱾ ᱦᱮᱸ ᱥᱮ? ᱟᱫᱚ ᱱᱚᱣᱟ ᱫᱚ ᱱᱟᱥᱮ ᱛᱮᱞᱟ ᱛᱮ, ᱪᱚᱲᱟᱝ ᱛᱮ, ᱪᱚᱲᱟᱝ᱾ ᱠᱳᱨᱟᱥ, ᱚᱱᱟ ᱦᱤᱱᱫᱤ ᱛᱮᱠᱚ ᱢᱮᱛᱟᱜᱼᱟ, ᱥᱩᱫᱽᱫᱷ ᱦᱤᱱᱫᱤ, ᱠᱳᱨᱟᱥ᱾ ᱦᱚᱲ ᱛᱮᱫᱚ ᱵᱚᱱ ᱢᱮᱱᱟ ᱪᱚᱲᱟᱝ᱾ ᱟᱪᱪᱷᱟ᱾ ᱟᱪᱪᱷᱟ ᱫᱟᱫᱟ, ᱟᱢᱟᱜ ᱚᱲᱟᱜ ᱫᱚ ᱚᱠᱟᱨᱮ? ᱤᱧ ᱫᱚ, ᱟᱞᱮ ᱫᱚ ᱮᱱᱛᱮᱫ ᱜᱤᱨᱤᱰᱤ ᱡᱮᱞᱟ ᱠᱟᱱ ᱜᱮᱭᱟ, ᱱᱚᱣᱟ ᱠᱟᱱ ᱜᱮᱭᱟᱞᱮ, ᱮᱱᱛᱮᱫ ᱜᱤᱨᱤᱰᱤ ᱡᱮᱞᱟ ᱨᱮᱱ ᱠᱟᱱ ᱜᱤᱭᱟᱹᱧ᱾ ᱦᱮᱸ᱾ ᱟᱨ ᱯᱨᱚᱠᱷᱚᱸᱰ ᱫᱚ ᱟᱞᱮ ᱫᱚ ᱦᱩᱭᱩᱜ ᱠᱟᱱ ᱛᱟᱞᱮᱭᱟ ᱵᱮᱝᱜᱟᱵᱟᱫᱽ᱾ ᱟᱪᱪᱷᱟ᱾ ᱟᱨ ᱟᱛᱳ ᱫᱚ ᱛᱟᱞᱮ ᱠᱟᱨᱜᱟᱞᱳ᱾ ᱟᱨ ᱪᱮᱫ ᱵᱮᱱ ᱠᱩᱞᱤ ᱠᱟᱱᱟ ᱥᱮ ᱪᱮᱫ? ᱛᱚ ᱛᱮᱦᱮᱧ ᱫᱚ ᱱᱚᱰᱮ ᱢᱟᱨᱟᱝ ᱵᱩᱨᱩ ᱵᱮᱱ ᱦᱮᱡ ᱞᱮᱱᱟ, ᱪᱮᱫ ᱞᱮᱠᱟ ᱵᱮᱱ ᱵᱩᱡᱷᱟᱹᱣ ᱠᱮᱫᱟ? ᱳᱭ, ᱢᱟᱨᱟᱝ ᱵᱩᱨᱩ ᱫᱚ ᱥᱟᱹᱨᱤᱭᱟᱜ ᱞᱤᱧ ᱢᱮᱱ ᱞᱮᱠᱷᱟᱱ, ᱞᱟᱹᱭ ᱨᱮᱢᱟ ᱜᱤᱨᱤᱰᱤ ᱨᱮᱱ ᱠᱟᱱ ᱜᱮᱞᱤᱧ, ᱱᱚᱰᱮ ᱨᱮᱱ ᱠᱟᱱ ᱜᱮᱭᱟᱞᱤᱧ, ᱟᱨ ᱠᱚᱢᱤᱴᱤ ᱞᱮᱠᱟᱛᱮ ᱱᱚᱜᱼᱚᱭ ᱵᱟᱦᱟ ᱢᱟᱞᱟ ᱞᱮᱠᱟᱞᱤᱧ ᱦᱟᱹᱨᱭᱟᱹᱲ ᱟᱠᱟᱱᱟ᱾ ᱢᱮᱱᱠᱷᱟᱱ ᱡᱤᱱᱫᱜᱤ ᱨᱮᱭᱟᱜ ᱱᱚᱜᱼᱚᱭ ᱯᱟᱹᱦᱤᱞ ᱫᱚᱢ ᱱᱚᱜᱼᱚᱭ ᱞᱤᱧ ᱨᱟᱠᱟᱵᱚᱜ ᱠᱟᱱᱟ᱾ ᱟᱨ ᱱᱤᱭᱟᱹ ᱫᱚᱢ ᱚᱠᱚ ᱵᱟᱲᱟᱭ ᱪᱚᱝ, ᱯᱟᱥᱮ ᱢᱟᱨᱟᱝ ᱵᱩᱨᱩ ᱥᱮ ᱡᱟᱦᱮᱨ ᱟᱭᱳᱣᱟᱜ ᱢᱤᱫᱴᱟᱝ ᱟᱠᱣᱟᱞ ᱛᱮᱪᱚᱝ ᱪᱮᱫ ᱛᱮᱪᱚᱝ, ᱦᱚᱞᱟ ᱜᱮ ᱨᱟᱸᱪᱤ ᱨᱮᱜᱮ ᱛᱟᱦᱮᱱ ᱦᱩᱭᱩᱜ ᱠᱟᱱᱛᱮ, ᱦᱚᱞᱟ ᱜᱮ 6 ᱵᱟᱡᱮ ᱥᱠᱩᱴᱤ ᱛᱮᱞᱤᱧ ᱩᱰᱩᱠ ᱮᱱᱟ᱾ ᱟᱨ 7 ᱜᱷᱚᱱᱴᱟ ᱞᱟᱜᱟᱣᱟᱫ ᱞᱤᱧᱟ ᱱᱚᱰᱮ ᱛᱤᱭᱟᱹᱜ ᱨᱮ᱾ ᱟᱨ ᱱᱚᱰᱮ ᱞᱤᱧ ᱛᱤᱭᱟᱹᱜ ᱠᱮᱫᱟ 3:30 ᱵᱟᱡᱮ ᱞᱮᱠᱟ ᱦᱚᱞᱟ, ᱯᱟᱹᱪᱷᱞᱤ᱾ ᱦᱮᱸ᱾ ᱟᱨ ᱚᱱᱮ ᱵᱚᱱ ᱨᱟᱠᱟᱵ ᱮᱱ ᱠᱷᱟᱱ, ᱢᱮᱱᱠᱷᱟᱱ ᱵᱚᱞᱮ ᱟᱹᱰᱤ ᱠᱚᱥᱴᱚ ᱞᱤᱧ ᱵᱩᱡᱷᱟᱹᱣ ᱠᱮᱫᱟ᱾ ᱢᱤᱫ ᱜᱷᱟᱹᱲᱤ ᱢᱟ ᱮᱠᱫᱚᱢ ᱞᱮᱝᱨᱟ ᱦᱚᱲ ᱞᱮᱠᱟ ᱠᱚ ᱚᱨ ᱨᱟᱠᱟᱵ ᱠᱟᱹᱫᱤᱧᱟ᱾ ᱦᱮᱸ, ᱟᱨ ᱚᱱᱛᱮ ᱫᱚ ᱥᱮᱱ ᱠᱟᱛᱮᱧ ᱜᱩᱱᱟᱹᱱ ᱠᱟᱱ ᱛᱟᱦᱮᱱᱟ, ᱵᱟᱝ ᱫᱚ ᱱᱤᱛᱚᱜ ᱨᱟᱠᱟᱵ ᱨᱮᱜᱮ ᱱᱚᱝᱠᱟ ᱢᱤᱱᱟᱹᱧᱟ, ᱟᱫᱚ ᱵᱟᱝ ᱫᱚᱧ ᱯᱷᱮᱰ ᱫᱟᱲᱮᱭᱟᱜ ᱪᱚᱝ ᱵᱟᱝ ᱪᱚᱝ ᱱᱟᱦᱟᱜ, ᱟᱫᱚᱧ ᱜᱚᱜ ᱦᱚᱪᱚ ᱠᱚᱣᱟ ᱱᱟᱦᱟᱜ᱾ ᱟᱫᱚ ᱡᱟ ᱢᱮᱱᱟ ᱢᱟᱨᱟᱝ ᱵᱩᱨᱩ ᱟᱠᱣᱟᱞ ᱛᱮ ᱡᱤᱨᱟᱹᱣ ᱱᱟᱵᱚᱱ, ᱡᱤᱨᱟᱹᱣ ᱨᱮ ᱢᱟᱱᱮ 1.5 ᱜᱷᱚᱱᱴᱟ ᱞᱮᱠᱟ ᱡᱤᱨᱟᱹᱣ ᱦᱩᱭᱱᱟ ᱟᱹᱭᱩᱵ ᱥᱮ, ᱟᱨ ᱥᱮᱛᱟᱜ ᱡᱮᱭᱥᱮ ᱮᱵᱷᱮᱱ ᱦᱩᱭᱱᱟ, ᱵᱮᱨᱮᱫ ᱦᱩᱭᱱᱟ, ᱵᱟᱝ ᱫᱚ ᱰᱟᱸᱰᱟ ᱦᱟᱹᱥᱩ ᱛᱟᱦᱮᱸ ᱠᱟᱱᱟ, ᱵᱟᱝ ᱫᱚ ᱡᱟᱸᱜᱟ ᱦᱟᱹᱥᱩ ᱛᱟᱦᱮᱸ ᱠᱟᱱᱟ, ᱟᱹᱰᱤ ᱢᱚᱡᱽ ᱛᱟᱦᱮᱸᱭᱮᱱᱟ᱾ ᱟᱨ ᱪᱟᱜ ᱢᱮᱱᱟ, ᱱᱚᱜᱼᱚᱭ ᱱᱤᱛ ᱦᱟᱹᱵᱤᱡ ᱛᱮ ᱱᱟᱭ ᱱᱟᱯᱟᱭ ᱛᱮᱜᱮ ᱱᱚᱜᱼᱚᱭ ᱵᱚᱱ ᱯᱷᱮᱰ ᱠᱟᱱᱟ ᱱᱟᱦᱟᱜ᱾ ᱟᱨ ᱡᱩᱜᱽ ᱡᱟᱦᱮᱨ ᱤᱱᱟᱹᱜ ᱵᱤᱥᱥᱚ ᱯᱨᱚᱥᱤᱫᱷ ᱞᱮᱠᱟᱛᱮ ᱤᱱᱟᱹᱜ ᱯᱨᱚᱥᱤᱫᱷ ᱢᱮᱱᱟᱜᱼᱟ, ᱤᱱᱟᱹᱜ ᱦᱚᱲ ᱵᱚᱱ ᱡᱟᱨᱣᱟᱭᱮᱱᱟ, ᱡᱚᱛᱚ ᱦᱚᱲᱟᱜ ᱢᱤᱫᱴᱟᱝ ᱥᱚᱯᱚᱦᱚᱫ ᱛᱟᱦᱮᱸᱭᱮᱱᱟ᱾ ᱡᱟᱹᱨᱩᱨᱤ ᱵᱟᱝ ᱠᱟᱱᱟ ᱟᱞᱮ ᱜᱨᱤᱰ ᱨᱮᱱ ᱜᱮ ᱥᱮ ᱱᱚᱰᱮ ᱨᱮᱱ ᱠᱚᱢᱤᱴᱤ ᱢᱚᱛᱚ ᱜᱮ ᱵᱟᱝ, ᱡᱚᱛᱚ ᱮᱠᱫᱚᱢ ᱠᱤᱪᱷᱩ ᱱᱟ ᱠᱤᱪᱷᱩ ᱡᱟᱦᱟᱸ ᱵᱟᱝ, ᱦᱮᱸ, ᱚᱱᱮ ᱯᱨᱚᱛᱭᱚᱠᱥ ᱚᱯᱨᱚᱛᱭᱚᱠᱥ ᱨᱩᱯ ᱛᱮ ᱜᱚᱲᱚ ᱦᱩᱭ ᱠᱟᱱ ᱜᱮᱭᱟ᱾ ᱟᱨ ᱱᱤᱛᱚᱜ ᱟᱥᱚᱜ ᱠᱟᱱᱟ ᱡᱮᱞᱮᱠᱟ ᱵᱚᱱ ᱨᱟᱠᱟᱵ ᱟᱠᱟᱱᱟ, ᱚᱱᱠᱟ ᱜᱮ ᱟᱨᱦᱚᱸ ᱡᱮᱢᱚᱱ ᱱᱤᱛᱚᱜ ᱫᱚ ᱵᱚᱱ ᱯᱷᱮᱰ ᱪᱟᱞᱟᱜ ᱟᱨ ᱚᱸᱰᱮ ᱟᱠᱷᱲᱟ ᱢᱮᱱᱟᱜ ᱛᱟᱵᱚᱱᱟ, ᱚᱸᱰᱮ ᱵᱚᱱ ᱥᱚᱜᱚᱭᱟ, ᱥᱳᱲᱮ ᱢᱮᱱᱟᱜ ᱛᱟᱵᱚᱱᱟ, ᱡᱚᱛᱚ ᱵᱚᱱ ᱢᱤᱫ ᱮᱴᱟᱜ ᱦᱚᱲ ᱥᱟᱶ ᱛᱮᱵᱚᱱ ᱩᱯᱨᱩᱢᱚᱜᱼᱟ᱾ ᱪᱮᱫᱟᱜ ᱡᱮ ᱟᱵᱚ ᱵᱟᱵᱚᱱ ᱩᱯᱨᱩᱢᱚᱜᱼᱟ, ᱟᱢ ᱚᱠᱟᱨᱮᱱ, ᱤᱧ ᱚᱠᱟᱨᱮᱱ, ᱟᱫᱚ ᱞᱟᱝ ᱛᱟᱹᱯᱤᱧ ᱯᱟᱨᱚᱢᱚᱜ ᱨᱮᱦᱚᱸ, ᱦᱮᱸ ᱱᱟ, ᱵᱟᱞᱟᱝ ᱧᱮᱞ ᱴᱷᱤᱠᱚᱜᱼᱟ᱾ ᱟᱫᱚ ᱢᱤᱫᱴᱟᱝ ᱱᱤᱛᱚᱜ ᱵᱚᱱ ᱩᱯᱨᱩᱢᱚᱜᱼᱟ ᱵᱟᱹᱭ ᱵᱟᱹᱭ ᱛᱮᱫᱚ᱾